ᱟᱪᱪᱷᱟ ᱜᱚᱢᱠᱮ, ᱱᱚᱰᱮ ᱫᱚ ᱛᱮᱦᱮᱧ ᱫᱚ ᱱᱚᱣᱟ PRMS college ᱨᱮ ᱪᱮᱫ ᱵᱟᱵᱚᱫ ᱛᱮ ᱱᱚᱰᱮ ᱫᱚᱯᱮ ᱡᱟᱣᱨᱟ ᱟᱠᱟᱱᱟ? ᱦᱮᱸ, ᱛᱮᱦᱮᱧ ᱱᱚᱰᱮ ᱦᱮᱡ ᱦᱩᱭ ᱟᱠᱟᱱᱟ ᱡᱮ ᱦᱚᱞᱟᱱᱚᱜ 1 ᱯᱷᱮᱵᱽᱨᱩᱣᱟᱨᱤ ᱯᱚᱱᱰᱤᱛ ᱨᱚᱜᱷᱩᱱᱟᱛᱷ ᱢᱩᱨᱢᱩᱣᱟᱜ ᱜᱩᱨ ᱢᱟᱦᱟ ᱛᱟᱦᱮᱸ ᱠᱟᱱᱟ᱾ ᱟᱫᱚ ᱦᱚᱞᱟ ᱞᱮᱠᱟᱱ ᱫᱤᱱ ᱨᱮ ᱱᱚᱣᱟ PRMS college ᱨᱮ ᱦᱟᱱᱮ ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ ᱠᱷᱚᱱ ᱵᱮᱥ ᱠᱚᱭᱮᱠ ᱡᱚᱱ ᱯᱟᱹᱴᱷᱩᱣᱟᱹ ᱠᱚᱲᱟ ᱠᱩᱲᱤ ᱠᱚ ᱱᱚᱰᱮ ᱯᱚᱨᱤᱠᱠᱷᱟ ᱮᱢ ᱠᱚ ᱦᱮᱡ ᱞᱮᱱᱟ᱾ ᱟᱫᱚ ᱯᱚᱨᱤᱠᱠᱷᱟ ᱮᱢ ᱞᱟᱦᱟ ᱨᱮᱜᱮ ᱦᱚᱸᱜᱼᱚᱭ ᱡᱟᱦᱟᱸ ᱢᱩᱴᱷᱟᱹᱱ ᱵᱚᱱ ᱧᱮᱧᱟᱢ ᱮᱫᱟ, ᱡᱟᱦᱟᱸᱭ ᱧᱩᱛᱩᱢ ᱛᱮ ᱱᱚᱣᱟ ᱠᱚᱞᱮᱡᱽ, ᱜᱩᱨᱩ ᱜᱚᱢᱠᱮ ᱧᱩᱛᱩᱢ ᱛᱮ ᱠᱚᱞᱮᱡᱽ, ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱛᱚ ᱱᱚᱣᱟ ᱢᱚᱦᱟᱵᱤᱫᱽᱫᱟᱞᱚᱭ ᱡᱟᱦᱟᱸᱭᱟᱜ ᱧᱩᱛᱩᱢ ᱛᱮ ᱢᱮᱱᱟᱜᱼᱟ, ᱱᱩᱭ ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱢᱩᱨᱛᱤ ᱪᱮᱛᱟᱱ ᱨᱮ ᱫᱮᱡ ᱠᱟᱛᱮᱫ ᱪᱷᱚᱵᱤ ᱠᱚ ᱛᱩᱞᱟᱹᱣ ᱟᱠᱟᱫᱟ᱾ ᱥᱟᱶ ᱥᱟᱶᱛᱮ ᱱᱚᱝᱠᱟ ᱵᱟᱹᱲᱤᱡ ᱵᱟᱹᱲᱤᱡ ᱠᱟᱛᱷᱟ ᱠᱚ ᱵᱮᱣᱦᱟᱨ ᱟᱠᱟᱫᱟ ᱜᱩᱨᱩ ᱜᱚᱢᱠᱮ ᱤᱫᱤ ᱠᱟᱛᱮᱫ, ᱡᱟᱦᱟᱸ ᱠᱚᱫᱚ ᱱᱚᱣᱟ ᱥᱳᱥᱟᱞ ᱢᱤᱰᱤᱭᱟ ᱨᱮ ᱢᱚᱪᱟᱛᱮ ᱞᱟᱹᱭ ᱞᱟᱡᱟᱣ ᱜᱮ ᱵᱩᱡᱷᱟᱹᱜ ᱠᱟᱱᱟ, ᱥᱮ ᱱᱚᱣᱟ ᱫᱚ ᱞᱟᱹᱭ ᱩᱪᱤᱛ ᱵᱟᱝ ᱠᱟᱱᱟ᱾ ᱥᱳᱥᱟᱞ ᱢᱤᱰᱤᱭᱟ ᱨᱮᱯᱮ ᱧᱮᱞ ᱟᱠᱟᱫ ᱛᱟᱵᱚᱱᱟ, ᱵᱷᱟᱭᱨᱟᱞ ᱟᱠᱟᱱᱟ, ᱜᱚᱴᱟ ᱵᱷᱟᱭᱨᱟᱞ ᱟᱠᱟᱱᱟ᱾ ᱟᱫᱚ ᱱᱚᱝᱠᱟᱱ ᱢᱤᱫᱴᱟᱝ ᱵᱷᱤᱰᱤᱭᱳ ᱥᱟᱢᱟᱡᱤᱠ ᱢᱟᱫᱽᱫᱷᱚᱢ ᱨᱮ, ᱥᱳᱥᱟᱞ ᱢᱤᱰᱤᱭᱟ ᱨᱮ ᱟᱲᱟᱜ ᱠᱟᱛᱮᱫ ᱜᱩᱨᱩ ᱜᱚᱢᱠᱮᱭᱟᱜ ᱢᱟᱹᱱ ᱢᱚᱦᱚᱛ ᱥᱚᱞᱚᱢ ᱞᱚᱴᱚᱢ ᱟᱠᱟᱱ ᱛᱮ ᱢᱚᱱᱮ ᱦᱩᱭᱩᱜ ᱠᱟᱱᱟ, ᱢᱚᱱᱮ ᱦᱩᱭᱩᱜ ᱠᱟᱱ ᱫᱚ ᱵᱟᱝ, ᱥᱚᱞᱚᱢ ᱞᱚᱴᱚᱢ ᱟᱠᱟᱱᱟ᱾ ᱱᱚᱣᱟ ᱨᱮ ᱠᱷᱟᱹᱞᱤ ᱟᱵᱚ ᱟᱹᱫᱤᱵᱟᱹᱥᱤ ᱠᱚᱫᱚ ᱵᱟᱝ, ᱥᱟᱱᱛᱟᱲ ᱠᱚᱫᱚ ᱵᱟᱝ, ᱥᱮ ᱱᱚᱣᱟ ᱥᱩᱫᱷᱩ ᱠᱚᱞᱮᱡᱽ ᱢᱚᱛᱚ ᱫᱚ ᱵᱟᱝ, ᱫᱷᱟᱹᱨᱛᱤ ᱡᱟᱠᱟᱛ ᱨᱮᱱ ᱢᱟᱱᱣᱟ ᱠᱚ ᱚᱯᱚᱢᱟᱱ ᱟᱠᱟᱱᱟ ᱠᱚ᱾ ᱛᱚ ᱛᱮᱦᱮᱧ ᱱᱚᱰᱮ ᱥᱮᱴᱮᱨ ᱦᱩᱭ ᱟᱠᱟᱱᱟ ᱩᱱᱠᱩ ᱡᱟᱦᱟᱸᱭ ᱯᱟᱹᱴᱷᱩᱣᱟᱹ ᱠᱚ ᱱᱚᱰᱮ ᱯᱚᱨᱤᱠᱠᱷᱟ ᱮᱢ ᱠᱚ ᱦᱮᱡ ᱞᱮᱱᱟ, ᱩᱱᱠᱩ ᱫᱚ ᱢᱤᱫ ᱠᱟᱛᱷᱟ ᱛᱮ ᱩᱱᱠᱩ ᱫᱚ ᱠᱟᱭᱫᱷᱤ ᱠᱟᱱᱟ ᱠᱚ, ᱠᱟᱹᱭ ᱟᱠᱟᱫᱟ ᱠᱚ᱾ ᱱᱩᱱ ᱢᱟᱨᱟᱝ ᱢᱤᱫᱴᱟᱝ ᱦᱚᱲ ᱡᱟᱦᱟᱸᱭ ᱤᱫᱤ ᱠᱟᱛᱮᱫ ᱥᱳᱥᱟᱞ ᱢᱤᱰᱤᱭᱟ ᱨᱮ ᱵᱟᱹᱲᱤᱡ ᱵᱟᱹᱲᱤᱡ ᱠᱟᱛᱷᱟ ᱠᱚ ᱵᱮᱣᱦᱟᱨ ᱟᱠᱟᱫᱟ᱾ ᱟᱫᱚ ᱱᱚᱣᱟ ᱠᱷᱟᱹᱛᱤᱨ ᱱᱚᱰᱮᱨᱮᱱ ᱯᱨᱤᱱᱥᱤᱯᱟᱞ, ᱱᱚᱰᱮᱨᱮᱱ ᱯᱟᱹᱴᱷᱩᱣᱟᱹ ᱵᱟᱹᱵᱩ ᱛᱟᱠᱚ ᱚᱵᱷᱤᱡᱳᱜᱽ ᱠᱚ ᱮᱢ ᱞᱮᱫᱟ ᱡᱮ ᱩᱱᱠᱩ ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ ᱨᱮᱱ ᱯᱟᱹᱴᱷᱩᱣᱟᱹ ᱠᱚ ᱵᱤᱨᱩᱫᱽ ᱨᱮ ᱡᱟᱦᱟᱸᱭ ᱠᱚ ᱱᱚᱣᱟ ᱠᱟᱹᱢᱤ ᱨᱮ ᱡᱚᱯᱲᱟᱣ ᱢᱮᱱᱟᱜ ᱠᱚᱣᱟ, ᱱᱩᱠᱩ ᱟᱭᱤᱱᱤ ᱵᱮᱵᱚᱥᱛᱷᱟ ᱠᱚ ᱦᱟᱛᱟᱣ ᱢᱟ, ᱥᱟᱶ ᱥᱟᱶᱛᱮ ᱤᱠᱟᱹ ᱠᱚ ᱠᱚᱭ ᱢᱟᱭ ᱫᱤᱥᱚᱢ ᱦᱚᱲ ᱴᱷᱮᱱ ᱥᱳᱥᱟᱞ ᱢᱤᱰᱤᱭᱟ ᱨᱮᱜᱮ, ᱟᱨ ᱵᱟᱝᱠᱷᱟᱱ ᱛᱟᱢᱟᱢ ᱟᱹᱫᱤᱵᱟᱹᱥᱤ ᱠᱚ, ᱥᱟᱱᱛᱟᱲ ᱠᱚ ᱟᱠᱚᱣᱟᱜ ᱠᱟᱹᱢᱤ ᱠᱚ ᱠᱟᱹᱢᱤᱭᱟ, ᱚᱠᱟ ᱞᱮᱠᱟᱛᱮ ᱢᱟᱹᱱ ᱢᱚᱦᱚᱛ ᱵᱟᱧᱪᱟᱣ ᱦᱩᱭᱩᱜᱼᱟ᱾ ᱛᱚ ᱱᱚᱣᱟ ᱞᱟᱹᱜᱤᱫ ᱜᱮ ᱱᱚᱰᱮ ᱥᱮᱴᱮᱨ ᱦᱩᱭ ᱟᱠᱟᱱᱟ᱾ ᱱᱤᱛᱚᱜ ᱯᱩᱞᱤᱥ ᱠᱚᱠᱚ ᱥᱮᱴᱮᱨ ᱟᱠᱟᱱᱟ, ᱯᱩᱞᱤᱥ ᱴᱷᱮᱱ ᱵᱟᱝᱢᱟ ᱚᱵᱷᱤᱡᱳᱜᱽ ᱯᱚᱛᱨᱚ ᱡᱚᱢᱟᱣ ᱟᱠᱟᱱᱟ, FIR ᱟᱠᱟᱫᱟ ᱠᱚ, ᱩᱱᱤ ᱜᱤᱫᱽᱨᱟᱹ ᱠᱚ ᱯᱟᱸᱡᱟᱭᱮ ᱠᱟᱱᱟ᱾ ᱱᱤᱭᱟᱹ ᱫᱷᱟᱹᱨᱤᱡ ᱜᱮ ᱠᱷᱚᱵᱚᱨ᱾ ᱟᱪᱪᱷᱟ, ᱱᱚᱣᱟ FIR ᱫᱚ ᱚᱠᱟ ᱯᱟᱦᱴᱟ ᱠᱷᱚᱱᱟᱜ FIR ᱦᱩᱭ ᱟᱠᱟᱱᱟ? ᱦᱮᱸ, ᱱᱚᱰᱮ ᱫᱚ ᱢᱤᱫᱴᱟᱝ ᱱᱩᱱ ᱢᱟᱨᱟᱝ ᱢᱤᱫᱴᱟᱝ ᱯᱷᱤᱜᱟᱨ ᱫᱤᱥᱚᱢ ᱨᱮᱱ, ᱱᱩᱱ ᱢᱟᱨᱟᱝ ᱢᱤᱫᱴᱟᱝ ᱢᱟᱱᱣᱟ, ᱱᱩᱭᱟᱜ ᱚᱯᱚᱢᱟᱱ ᱡᱟᱦᱟᱸᱭ ᱜᱮ ᱠᱚᱨᱟᱣ ᱫᱟᱲᱮᱭᱟᱜᱼᱟ FIR ᱫᱚ᱾ ᱟᱫᱚ ᱱᱚᱰᱮ ᱫᱚ ᱧᱮᱞ ᱦᱩᱭᱱᱟ ᱡᱮ ᱡᱮᱦᱮᱛᱩ ᱱᱚᱣᱟ ᱜᱩᱨᱩ ᱜᱚᱢᱠᱮ ᱧᱩᱛᱩᱢ ᱛᱮ ᱠᱚᱞᱮᱡᱽ, ᱚᱱᱟᱛᱮ ᱠᱚᱞᱮᱡᱽ আমাদের কলেজের প্রেমিসেসের বাইরে রাস্তার উপরে পণ্ডিত রঘুনাথ মুর্মু যে মূর্তি রয়েছে, সেই মূর্তিটাকে ডিফেম করা হয়েছে। কিছু ছাত্রছাত্রী, অন্য কলেজের ছাত্রছাত্রী যারা এসেছিল এখানে পরীক্ষা দিতে, তাদের মধ্যে কিছু ছাত্রছাত্রী ওইখানে একটু ভিডিও তোলে এবং সেটা সোশ্যাল মিডিয়ায় ভাইরাল করে, সোশ্যাল মিডিয়ায় বোধহয় পোস্ট করেছে এবং খুবই ন্যাক্কারজনক একটি ভিডিও। এবং প্রথমেই আমি যখনই এসে খবর পেয়ে, সেটা প্রথমেই এসে আমি স্টুডেন্টদের সঙ্গে যখন কথা বলি, তখন আমি প্রথমেই জানাই যে এই ন্যাক্কারজনক ঘটনাটার আমি তীব্র প্রতিবাদ করছি এবং এটার ধিক্কার জানাচ্ছি। এই প্রসেসটা এরা যা করেছে, এ কোনোভাবে এদেরকে ক্ষমার অযোগ্য অপরাধ করেছে। আমরা সকালবেলায় পরীক্ষা ছিল, অল্প স্টুডেন্টের পরীক্ষা ছিল। তখন তারপরে যখন মাস্টারমশাইরা এসে পৌঁছন, তখন মাস্টারমশাইদের নিয়ে বসে আমরা একটা নিন্দা প্রস্তাব তৈরি করি এবং নিন্দা প্রস্তাবটা আমরা সবাই, শিক্ষক, শিক্ষিকা, শিক্ষাকর্মী যারা আছেন, তারা সেই নিন্দা প্রস্তাবটা সই করেন এবং আমরা আমাদের কলেজের গেটের কাছে গিয়ে সেই নিন্দা প্রস্তাবটা পাঠ করি এবং সবাই সেখানে ধিক্কার জানাই। আমরা সকলে মিলে কলেজের শিক্ষাকর্মীদেরকে নিয়ে আমরা সবাই মিলে এই ঘটনাটার তীব্র প্রতিবাদ এবং ধিক্কার জানাই। পুলিশ প্রশাসন আমাদের সঙ্গে, তারপরে পুলিশ প্রশাসনকে আমরা এই ঘটনার খবর জানিয়েছি এবং আমরা এর যথাযোগ্য ব্যবস্থা নেবার জন্য তাদেরকে অনুরোধ করেছি এবং তারা ব্যাপারটাকে নিয়ে দেখছে, সেটা আমাদের আশ্বাস দিয়েছে। ᱟᱪᱪᱷᱟ, ᱡᱚᱦᱟᱨ ᱜᱮ, ᱤᱧ ᱦᱚᱨᱤᱪᱟᱸᱫᱽ ᱢᱩᱨᱢᱩ ᱟᱨ ᱟᱞᱮ PRMS ᱢᱚᱦᱟᱵᱤᱫᱽᱫᱟᱞᱚᱭ ᱨᱮᱱ ᱥᱴᱩᱰᱮᱱᱴ ᱠᱟᱱᱟᱞᱮ, ᱥᱟᱱᱛᱟᱲ ᱯᱟᱹᱴᱷᱩᱣᱟᱹ᱾ ᱟᱨ ᱦᱚᱞᱟᱱᱟᱜ ᱡᱟᱦᱟᱸ ᱵᱷᱤᱰᱤᱭᱳ ᱠᱚ ᱠᱞᱤᱠ ᱠᱟᱫᱟ ᱵᱟᱭᱨᱮ ᱨᱮᱱ ᱥᱴᱩᱰᱮᱱᱴ, ᱟᱨ ᱚᱱᱟ ᱠᱚ ᱤᱫᱤ ᱠᱟᱛᱮ ᱟᱞᱮ ᱟᱹᱰᱤ ᱨᱟᱹᱜᱤ ᱞᱮ ᱟᱹᱲᱤᱥ ᱠᱟᱫᱟ ᱟᱨ ᱨᱟᱹᱜᱤ ᱦᱚᱸᱞᱮ ᱟᱹᱭᱠᱟᱹᱣ ᱮᱫᱟ᱾ ᱟᱨ ᱱᱤᱭᱟᱹ ᱵᱷᱤᱰᱤᱭᱳ ᱛᱟᱞᱟᱛᱮ ᱡᱟᱦᱟᱸ ᱵᱮᱵᱟᱹᱲᱤᱡ ᱮ ᱠᱟᱹᱢᱤ ᱠᱟᱫᱟ, ᱚᱱᱟ ᱛᱚ ᱡᱷᱚᱛᱚ ᱥᱟᱱᱛᱟᱲ ᱜᱤᱫᱽᱨᱟᱹ ᱦᱚᱸ ᱛᱚ ᱡᱷᱚᱛᱚ ᱜᱮ ᱯᱚᱱᱰᱤᱛ ᱨᱚᱜᱷᱩᱱᱟᱛᱷ ᱤᱫᱤ ᱠᱟᱛᱮ ᱱᱤᱭᱟᱹ ᱫᱚ ᱟᱹᱰᱤ ᱵᱮᱵᱟᱹᱲᱤᱡ ᱜᱮᱵᱚᱱ ᱢᱚᱱᱮᱭᱟ ᱡᱮ ᱱᱚᱝᱠᱟᱱ ᱪᱷᱚᱵᱤ ᱯᱳᱥᱴ ᱠᱟᱫᱟᱭ, ᱵᱷᱟᱭᱨᱟᱞ ᱠᱟᱫᱟᱭ᱾ ᱛᱚ ᱱᱤᱭᱟᱹ ᱤᱫᱤ ᱠᱟᱛᱮ ᱤᱧ ᱫᱚ ᱱᱤᱭᱟᱹᱜᱤᱧ ᱞᱟᱹᱭᱟ ᱡᱮ ᱩᱱᱤ ᱥᱟᱥᱮᱛᱮ ᱧᱟᱢ ᱢᱟ, ᱟᱨ ᱟᱵᱚ ᱠᱷᱚᱱ ᱦᱚᱸ ᱡᱟᱦᱟᱸ ᱥᱴᱮᱯ ᱵᱚᱱ ᱦᱟᱛᱟᱣᱟ, ᱧᱮᱞᱟᱵᱚᱱ ᱡᱮ ᱪᱮᱫ ᱵᱚᱱ ᱪᱤᱠᱟᱹ ᱫᱟᱲᱮᱭᱟᱜᱼᱟ᱾ ᱟᱨ ᱱᱚᱸᱰᱮ ᱠᱷᱚᱱᱟᱜ ᱡᱟᱦᱟᱸ ᱡᱷᱚᱛᱚ ᱠᱤᱪᱷᱩ ᱤᱢᱤᱰᱤᱭᱮᱴᱞᱤ ᱱᱚᱸᱰᱮ ᱦᱚᱸ ᱠᱚᱨᱟᱣ ᱦᱩᱭ ᱠᱟᱱᱟ, ᱯᱨᱤᱱᱥᱤᱯᱟᱞ ᱦᱚᱸ ᱞᱟᱹᱭ ᱦᱩᱭ ᱠᱟᱱᱟ, ᱟᱨ ᱛᱷᱟᱱᱟ ᱠᱷᱚᱱ ᱦᱚᱸ ᱱᱚᱸᱰᱮ ᱠᱚ ᱦᱮᱡ ᱞᱮᱱᱟ, ᱱᱤᱭᱟᱹ ᱠᱚ ᱤᱫᱤ ᱠᱟᱛᱮ ᱡᱷᱚᱛᱚ ᱜᱟᱞᱢᱟᱨᱟᱣ ᱠᱟᱫᱟ ᱠᱚ, ᱟᱨ ᱩᱱᱠᱩ ᱠᱚ ᱮᱨᱮᱥᱴ ᱠᱚ ᱞᱟᱹᱜᱤᱫ ᱜᱮ ᱚᱱᱠᱟ ᱜᱟᱞᱢᱟᱨᱟᱣ ᱦᱩᱭ ᱠᱟᱱᱟ᱾ ᱟᱨ ᱚᱱᱟ ᱤᱫᱤ ᱠᱟᱛᱮ ᱱᱤᱛᱚᱜ ᱱᱤᱭᱟᱹ ᱡᱷᱚᱛᱚ ᱠᱚ ᱜᱚᱲᱚ ᱥᱚᱯᱚᱦᱚᱫ ᱞᱮ ᱱᱩᱠᱩ ᱡᱷᱚᱛᱚ ᱢᱮᱱᱟᱜ ᱠᱚᱣᱟ, ᱟᱨ ᱯᱨᱤᱱᱥᱤᱯᱟᱞ ᱢᱮᱱᱟᱜ ᱠᱚᱣᱟ, ᱟᱨ ᱱᱚᱸᱰᱮ ᱟᱵᱚ ᱡᱷᱚᱛᱚ ᱜᱩᱞᱳ ᱥᱟᱱᱛᱟᱲ ᱯᱟᱹᱴᱷᱩᱣᱟᱹ ᱢᱮᱱᱟᱜ ᱠᱚᱣᱟ, ᱟᱨ ᱥᱟᱶᱛᱮ ᱫᱷᱟᱨᱮ ᱯᱟᱥᱮ ᱨᱮᱱ ᱟᱛᱳ ᱨᱮᱱ ᱡᱟᱦᱟᱸᱭ ᱠᱚ ᱥᱟᱱᱛᱟᱲ ᱢᱮᱱᱟᱜ ᱠᱚ ᱵᱚᱱᱟ, ᱡᱷᱚᱛᱚ ᱠᱚ ᱜᱚᱲᱚ ᱥᱚᱯᱚᱦᱚᱫ ᱠᱚ ᱦᱮᱡ ᱟᱠᱟᱱᱟ᱾ ᱟᱨ ᱱᱤᱭᱟᱹ ᱤᱫᱤ ᱠᱟᱛᱮᱫ ᱯᱚᱨᱚᱵᱚᱨᱛᱤ ᱥᱴᱮᱯ ᱱᱤᱭᱟᱹ ᱵᱷᱟᱜᱮ ᱛᱮ ᱵᱩᱡᱽ ᱫᱟᱲᱮᱭᱟᱜ ᱢᱟ, ᱡᱟᱦᱟᱸᱭ ᱜᱤᱫᱽᱨᱟᱹ ᱵᱷᱤᱰᱤᱭᱳ ᱤᱭᱟᱹ ᱠᱟᱫᱟ, ᱠᱞᱤᱯ ᱠᱟᱫᱟ, ᱟᱨ ᱡᱟᱦᱟᱸ ᱛᱤᱱᱟᱹᱜ ᱜᱨᱩᱯ ᱠᱚ ᱛᱟᱦᱮᱸ ᱠᱟᱱᱟ, ᱩᱱᱠᱩ ᱵᱷᱟᱜᱮ ᱪᱮᱦᱨᱟ ᱥᱟᱥᱮᱛ ᱠᱚ ᱧᱟᱢ ᱢᱟ, ᱱᱤᱭᱟᱹ ᱜᱮ ᱟᱞᱮ ᱞᱮ ᱠᱷᱚᱠᱚᱡᱽ ᱠᱟᱱᱟ᱾ ᱟᱨ ᱱᱤᱭᱟᱹ ᱤᱫᱤ ᱠᱟᱛᱮᱫ ᱡᱷᱚᱛᱚ ᱠᱤᱪᱷᱩ ᱟᱞᱮ ᱜᱚᱲᱚ ᱥᱚᱯᱚᱦᱚᱫ ᱞᱮ ᱮᱢᱟ, ᱟᱨ ᱱᱤᱭᱟᱹ ᱨᱮᱱᱟᱜ ᱥᱟᱥᱛᱤ ᱡᱮᱢᱚᱱ ᱵᱷᱟᱜᱮ ᱪᱮᱦᱨᱟ ᱠᱚ ᱧᱟᱢ ᱢᱟ᱾ ᱟᱨ ᱱᱤᱭᱟᱹ ᱨᱮᱱᱟᱜ ᱡᱷᱚᱛᱚ ᱠᱤᱪᱷᱩ, ᱡᱚᱛᱚ ᱜᱩᱞᱳ ᱦᱩᱭᱩᱜ ᱠᱟᱱᱟ ᱥᱴᱮᱯ ᱵᱟ ᱡᱚᱛᱚ ᱜᱮ ᱵᱮᱵᱟᱹᱲᱤᱡ ᱠᱟᱹᱢᱤᱭᱮᱫᱟ, ᱱᱤᱭᱟᱹ ᱠᱚᱫᱚ ᱧᱮᱞ ᱛᱮᱫᱚ ᱵᱟᱝ ᱥᱟᱦᱟᱜᱼᱟ, ᱯᱚᱨᱚᱵᱚᱨᱛᱤ ᱟᱨᱦᱚᱸ ᱢᱤᱫᱴᱟᱝ ᱚᱱᱠᱟ ᱜᱷᱚᱴᱚᱱᱟ ᱜᱷᱚᱴᱟᱜᱼᱟ᱾ ᱱᱤᱭᱟᱹ ᱠᱚ ᱤᱫᱤ ᱠᱟᱛᱮ ᱟᱵᱚ ᱱᱤᱭᱟᱹ ᱠᱚ ᱧᱮᱞ ᱦᱩᱭᱩᱜ ᱛᱟᱵᱚᱱᱟ᱾ ᱟᱨ ᱱᱤᱭᱟᱹ ᱵᱷᱤᱰᱤᱭᱳ ᱨᱮᱱᱟᱜ ᱛᱟᱞᱟᱛᱮ ᱩᱱᱤ ᱦᱚᱸ ᱵᱷᱤᱰᱤᱭᱳ ᱦᱟᱛᱟᱣ ᱦᱩᱭᱩᱜ ᱛᱟᱭᱟ᱾ ᱟᱨ ᱱᱤᱭᱟᱹ ᱵᱷᱤᱰᱤᱭᱳ ᱨᱮᱱᱟᱜ ᱡᱚᱛᱚ ᱜᱩᱞᱳ ᱟᱨᱦᱚᱸ ᱱᱚᱝᱠᱟ ᱵᱚᱱ ᱪᱟᱨᱪᱟᱣ ᱢᱟ ᱟᱨ ᱵᱚᱱ ᱧᱮᱞ ᱤᱫᱤ ᱢᱟ ᱡᱚᱛᱚ ᱠᱤᱪᱷᱩ᱾ ᱟᱨ ᱱᱤᱭᱟᱹ ᱵᱷᱤᱰᱤᱭᱳ ᱨᱮᱱᱟᱜ ᱥᱟᱥᱮᱛ ᱫᱚ ᱡᱮᱢᱚᱱ ᱱᱟᱯᱟᱭ ᱛᱮᱜᱮ ᱧᱟᱢ ᱢᱟᱭ ᱟᱨ ᱡᱟᱹᱥᱛᱤ ᱠᱟᱭᱛᱮ ᱧᱟᱢ ᱢᱟᱭ ᱫᱚ ᱡᱚᱛᱚ ᱠᱤᱪᱷᱩ᱾ ᱟᱪᱪᱷᱟ, ᱱᱚᱜᱼᱚ ᱱᱚᱣᱟ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞ ᱠᱟᱱᱟ ᱵᱷᱤᱰᱤᱭᱳ ᱡᱮ ᱜᱩᱨᱩ ᱜᱚᱢᱠᱮᱭᱟᱜ ᱢᱩᱴᱷᱟᱹᱱ ᱨᱮ ᱢᱤᱫᱴᱟᱝ ᱵᱮᱵᱟᱹᱲᱤᱡ ᱱᱟᱦᱟᱪᱟᱨ ᱦᱩᱭ ᱠᱟᱱᱟ, ᱛᱚ ᱱᱚᱜᱼᱚ ᱱᱚᱣᱟ ᱫᱚ ᱛᱤᱥ ᱦᱩᱭ ᱠᱟᱱᱟ? ᱱᱤᱭᱟᱹ ᱫᱚ ᱦᱚᱞᱟ 5 ᱵᱟᱡᱟᱜ ᱧᱤᱫᱟᱹ, ᱥᱤᱧ ᱵᱮᱲᱟ 9:36 ᱦᱩᱭ ᱠᱟᱱᱟ, ᱵᱷᱤᱰᱤᱭᱳ ᱫᱚ ᱥᱩᱴ ᱠᱟᱱᱟ ᱚᱱᱟ ᱴᱟᱭᱤᱢ ᱨᱮ᱾ ᱟᱨ ᱛᱚ ᱚᱱᱟ ᱤᱭᱟᱹ ᱠᱟᱛᱮᱫ ᱵᱷᱤᱰᱤᱭᱳ ᱥᱩᱴ ᱠᱟᱱᱟ᱾ ᱟᱫᱚ ᱟᱞᱮ ᱫᱚ ᱛᱮᱦᱮᱧ ᱞᱮ ᱧᱮᱞ ᱮᱫᱟ, ᱥᱮᱛᱟᱜ ᱞᱮ ᱵᱟᱲᱟᱭ ᱧᱟᱢ ᱮᱫᱟ᱾ ᱱᱤᱭᱟᱹ ᱤᱫᱤ ᱠᱟᱛᱮᱫ ᱟᱞᱮ ᱨᱟᱹᱜᱤ ᱟᱹᱲᱤᱥ ᱞᱮ ᱟᱹᱭᱠᱟᱹᱣ ᱠᱮᱫᱟ᱾ ᱚᱱᱟ ᱥᱟᱶᱛᱮ ᱥᱚᱸᱜᱮ ᱥᱚᱸᱜᱮ ᱛᱮ ᱯᱨᱤᱱᱥᱤᱯᱟᱞ ᱥᱟᱶᱛᱮ ᱡᱚᱛᱚ ᱜᱩᱞᱳ ᱜᱟᱞᱢᱟᱨᱟᱣ ᱦᱩᱭᱱᱟ, ᱠᱤᱵᱟ ᱟᱞᱮ ᱯᱨᱚᱯᱷᱮᱥᱚᱨ ᱜᱚᱢᱠᱮ ᱠᱚᱦᱚᱸ ᱠᱚ ᱱᱤᱭᱟᱹ ᱜᱚᱲᱚ ᱥᱚᱯᱚᱦᱚᱫ ᱠᱚ ᱮᱢ ᱠᱟᱜ ᱞᱮᱭᱟ᱾ ᱟᱨ ᱱᱤᱭᱟᱹ ᱤᱫᱤ ᱠᱟᱛᱮ ᱱᱤᱭᱟᱹ ᱠᱚ ᱫᱮᱠᱷᱤ ᱪᱮᱫ ᱥᱴᱮᱯ ᱞᱮ ᱦᱟᱛᱟᱣ ᱮᱫᱟ, ᱡᱷᱚᱛᱚ ᱠᱤᱪᱷᱩ ᱜᱚᱲᱚ ᱥᱚᱯᱚᱦᱚᱫ ᱨᱮ ᱟᱹᱰᱤ ᱨᱟᱹᱜᱤ ᱜᱮ ᱟᱴᱠᱟᱨ ᱫᱟᱞᱮ᱾ ᱟᱨ ᱱᱤᱭᱟᱹ ᱨᱟᱹᱜᱤ ᱪᱮᱛᱟᱱ ᱨᱮ ᱫᱮᱠᱷᱤ ᱯᱨᱚᱥᱟᱥᱚᱱ ᱥᱮᱫ ᱠᱚ ᱜᱚᱲᱚ ᱟᱞᱮ ᱠᱟᱱᱟ, ᱛᱟᱨ ᱢᱚᱫᱽᱫᱷᱮ ᱱᱤᱭᱟᱹ ᱨᱮᱱᱟᱜ ᱵᱮᱵᱚᱥᱛᱷᱟ ᱫᱚ ᱡᱷᱚᱛᱚ ᱠᱤᱪᱷᱩ ᱧᱮᱞ ᱫᱟᱞᱮ᱾ তৃণমূলবাসী এক হন। এক হন, এক হন। ধিক্কার, ধিক্কার। ধিক্কার, ধিক্কার। ধিক্কার, ধিক্কার। অবিলম্বে আনতে হবে। আনতে হবে, আনতে হবে। অপমানকারীকে অবিলম্বে শাস্তি দিতে হবে। দিতে হবে, দিতে হবে। অবিলম্বে সমস্ত ছাত্রছাত্রী। সাবধান, সাবধান।